ᱵᱟᱲᱟ ᱠᱷᱟᱛᱟᱢ ᱦᱚᱲ ᱠᱟᱱᱟᱢ ᱭᱟ ᱟᱢ ᱫᱚ, ᱴᱷᱤᱠᱮᱫᱟᱨ ᱦᱚᱸᱢ ᱵᱚᱛᱚᱨ ᱦᱚᱪᱚᱭᱮᱫᱮᱭᱟ᱾ ᱞᱟᱹᱞᱟᱹᱭ ᱤᱧ ᱦᱮᱡ ᱟᱠᱟᱱᱟ, ᱦᱟᱱᱮ ᱦᱟᱸᱰᱮ ᱢᱤᱫᱴᱮᱡ ᱦᱚᱲᱮ ᱫᱩᱲᱩᱵ ᱟᱠᱟᱱ᱾ ᱟᱢᱟᱜ ᱠᱟᱢ ᱫᱚ ᱠᱷᱟᱹᱞᱤ ᱱᱚᱣᱟ ᱠᱚᱜᱮ ᱛᱟᱦᱮᱱᱟ, ᱚᱠᱚᱭ ᱪᱮᱫ ᱮ ᱪᱤᱠᱟᱹᱭᱟ ᱵᱟᱝ? ᱚᱱᱟᱛᱤᱧ ᱞᱟᱹᱭᱟᱢ ᱠᱟᱱᱟ, ᱢᱤᱫ ᱫᱤᱱ ᱢᱩᱱᱥᱤ ᱵᱮᱱᱟᱣ ᱜᱚᱫ ᱠᱟᱹᱧ ᱢᱮ᱾ ᱧᱮᱞ ᱢᱮ ᱴᱷᱤᱠᱮᱫᱟᱨ, ᱜᱟᱛᱮ ᱢᱮᱱᱛᱮ ᱢᱤᱫᱴᱮᱡ ᱠᱟᱛᱷᱟᱧ ᱞᱟᱹᱭᱟᱢ ᱠᱟᱱᱟ᱾ ᱪᱮᱫ ᱢᱮᱱ ᱥᱟᱱᱟᱭᱮᱫ ᱢᱮᱭᱟ? ᱦᱟᱥᱟ ᱥᱩᱱᱩᱢ ᱢᱮᱥᱤᱱ ᱨᱮᱭᱟᱜ ᱜᱟᱨᱮᱱᱴᱤ ᱵᱟᱝ ᱛᱟᱦᱮᱱ ᱠᱟᱱᱟ, ᱛᱤᱨᱮ ᱥᱩᱱᱩᱢ ᱪᱟᱵᱟᱜ᱾ ᱞᱮᱱ ᱢᱮᱥᱤᱱ ᱵᱮᱵᱚᱥᱛᱷᱟᱭ ᱢᱮ, ᱯᱷᱤᱨ ᱫᱟᱜ ᱨᱮᱭᱟᱜ ᱴᱮᱱᱥᱚᱱ ᱜᱮ ᱪᱟᱵᱟ ᱩᱛᱟᱹᱨᱚᱜ ᱛᱟᱢᱟ᱾ ᱰᱷᱮᱨᱮᱢ ᱵᱟᱲᱟᱭᱟ? ᱞᱮᱱ ᱨᱮᱭᱟᱜ ᱜᱟᱨᱮᱱᱴᱤ ᱦᱮᱱᱟᱜ ᱛᱟᱢᱟ? ᱦᱮᱱᱟᱜ ᱛᱟᱢᱟ? ᱛᱤᱨᱮ ᱞᱮᱱ ᱪᱟᱞᱟᱜ, ᱛᱤᱨᱮ ᱦᱤᱡᱩᱜ, ᱟᱢᱮᱢ ᱵᱟᱲᱟᱭᱟ? ᱤᱧ ᱫᱚ ᱞᱟᱹᱞᱟᱹᱭ ᱜᱤᱧ ᱵᱟᱲᱟᱭᱟ, ᱠᱟᱢ ᱨᱚᱠᱟᱜ ᱛᱟᱢ ᱠᱷᱟᱡ ᱟᱢᱮᱢ ᱵᱟᱲᱟᱭᱟ᱾ ᱦᱮᱸ ᱭᱟ ᱵᱩᱲᱩ ᱵᱟᱜ, ᱟᱢ ᱫᱚ ᱞᱟᱹᱞᱟᱹᱭ ᱜᱤᱧ ᱵᱟᱲᱟᱭᱟ᱾ ᱪᱟᱞᱟᱜ ᱢᱮ ᱠᱟᱹᱢᱤ ᱫᱚ᱾ ᱵᱩᱡᱷᱟᱹᱣ ᱠᱟᱜ ᱜᱮᱭᱟᱢ ᱥᱮ ᱪᱮᱫ ᱞᱮᱠᱟ ᱦᱟᱥᱟ ᱠᱚ ᱠᱩᱢᱲᱟᱹ? ᱦᱮᱸ, ᱵᱩᱡᱷᱟᱹᱣ ᱜᱮ᱾ ᱠᱩᱢᱲᱟᱹ? ᱦᱮᱸᱫᱟᱭᱟ, ᱚᱱᱠᱟ ᱠᱚ ᱠᱩᱢᱲᱟᱹᱭᱟ? ᱦᱮᱸᱫᱟᱭᱟ, ᱱᱚᱝᱠᱟ ᱜᱮ ᱦᱟᱥᱟ ᱫᱚᱠᱚ ᱠᱩᱢᱲᱟᱹᱭᱟ, ᱵᱩᱨᱩ ᱵᱟᱜ ᱥᱟᱱᱟᱢ ᱦᱟᱥᱟ ᱵᱟᱹᱧ ᱜᱮᱞᱮ ᱩᱰᱩᱠᱮᱫ ᱯᱷᱟᱨᱢᱟ ᱠᱷᱚᱡ ᱢᱟᱭᱟ᱾ ᱪᱮᱫ ᱞᱮᱠᱟ ᱞᱮᱠᱷᱟᱡ ᱠᱚ ᱠᱩᱢᱲᱟᱹᱭᱟ? ᱢᱟᱱᱮ ᱴᱚᱭᱟ ᱡᱩᱫᱤ ᱵᱟᱵᱮᱱ ᱥᱩᱫᱷᱨᱟᱹᱜᱼᱟ ᱟᱵᱮᱱ ᱫᱚ ᱱᱤᱭᱟᱹ ᱡᱚᱱᱚᱢ ᱨᱮᱫᱚ ᱭᱟ᱾ ᱥᱟᱹᱨᱤ ᱜᱮ ᱱᱚᱣᱟ ᱡᱚᱱᱚᱢ ᱨᱮᱫᱚ ᱟᱞᱟᱝ ᱫᱚ ᱵᱟᱞᱟᱝ ᱟᱹᱠᱤᱞᱚᱜᱼᱟ ᱭᱟ᱾ ᱮᱠᱚ ᱴᱨᱤᱠ ᱜᱮ ᱵᱟᱹᱧ ᱞᱟᱹᱭ ᱟᱵᱮᱱᱟ ᱟᱵᱮᱱ ᱫᱚ ᱱᱤᱛᱚᱜ ᱫᱚ᱾ ᱯᱟᱸᱪ ᱴᱮᱡ ᱴᱨᱤᱠ ᱮ ᱞᱟᱹᱭ ᱮᱫᱟ, ᱢᱤᱫᱴᱮᱡ ᱦᱚᱸ ᱯᱷᱤᱨ ᱛᱮ ᱵᱟᱭ ᱞᱟᱹᱭ ᱮᱫᱟ᱾ ᱫᱮᱞᱟ᱾